ᱡᱚᱭ ᱢᱟᱹᱥᱤ ᱡᱚᱛᱚ ᱠᱚ ᱤᱧ ᱥᱮᱫ ᱠᱷᱚᱡ᱾ ᱟᱯᱮ ᱥᱟᱱᱟᱢ ᱠᱚ ᱢᱚᱥᱴ welcome ᱢᱮᱱᱟᱜᱼᱟ ᱡᱟᱜᱩᱣᱟᱨ ᱛᱟᱦᱮᱱ ᱤᱧᱟᱹᱜ ᱪᱮᱱᱮᱞ ᱨᱮ᱾ ᱟᱨ ᱛᱮᱦᱮᱧ ᱟᱞᱮ ᱞᱮ ᱦᱮᱡ ᱟᱠᱟᱱᱟ ᱱᱚᱰᱮ ᱴᱩᱨᱥ ᱨᱮ, ᱱᱚᱰᱮ ᱵᱟᱨᱭᱟ ᱵᱳᱴ ᱨᱮ ᱢᱮᱱᱟᱜ ᱞᱮᱭᱟ᱾ ᱟᱭᱢᱟ ᱱᱚᱣᱟ ᱠᱚᱨᱮ ᱥᱚᱸᱜᱮ ᱨᱮ ᱫᱩᱲᱩᱵ ᱠᱟᱱᱟᱞᱮ᱾ ᱟᱨ ᱱᱚᱰᱮᱱᱟᱜ ᱡᱟᱱᱠᱟᱨᱤ ᱛᱮᱦᱮᱧ ᱤᱧ ᱞᱟᱹᱭ ᱟᱵᱚᱱᱟ᱾ ᱵᱷᱤᱛᱨᱤ ᱨᱮ ᱢᱮᱱᱟᱜ ᱞᱮᱭᱟ, ᱛᱷᱚᱲᱟ ᱜᱟᱱ ᱱᱚᱣᱟᱴᱟᱜ ᱨᱮᱦᱚᱸ ᱞᱮ ᱫᱮᱡ ᱠᱟᱱᱟ ᱞᱟᱦᱟᱛᱮ᱾ ᱟᱨ ᱥᱚᱢᱩᱫᱨᱚ ᱦᱚᱸ ᱵᱚᱱ ᱧᱮᱞ ᱫᱟᱲᱮᱭᱟᱜᱼᱟ ᱦᱟᱸᱜ ᱛᱮᱦᱮᱧ᱾ ᱟᱨ ᱱᱚᱰᱮ ᱱᱚᱣᱟᱴᱟᱜ ᱨᱮ ᱢᱮᱱᱟᱜ ᱞᱮᱭᱟ, ᱫᱩᱲᱩᱵ ᱠᱟᱱᱟ ᱠᱚ, ᱱᱚᱣᱟ ᱱᱟᱠᱷᱟ ᱛᱮ ᱵᱚᱱ ᱧᱮᱞ ᱫᱟᱲᱮᱭᱟᱠᱚ ᱠᱟᱱᱟ᱾ ᱟᱨ ᱦᱚᱸ ᱦᱟᱱᱟᱴᱟᱜ ᱨᱮ ᱢᱮᱱᱟᱜ ᱠᱚᱣᱟ, ᱡᱟᱦᱟᱸ ᱟᱹᱰᱤ ᱩᱱᱠᱩ ᱦᱚᱸᱧ ᱩᱫᱩᱜ ᱟᱯᱮᱭᱟ᱾ ᱟᱨ ᱱᱚᱣᱟᱴᱟᱜ ᱨᱮᱦᱚᱸ ᱵᱚᱱ ᱧᱮᱞ ᱫᱟᱲᱮᱭᱟᱠᱚ ᱠᱟᱱᱟ, ᱱᱚᱣᱟᱴᱟᱜ ᱨᱮᱦᱚᱸ ᱢᱮᱱᱟᱜ ᱠᱚᱜᱮᱭᱟ, ᱥᱟᱸᱜᱮ ᱜᱮ, ᱰᱷᱮᱨ ᱜᱮᱞᱮ ᱦᱮᱡ ᱟᱠᱟᱱᱟ᱾ ᱥᱟᱱᱟᱢ ᱜᱮ ᱧᱮᱞ ᱫᱟᱲᱮᱭᱟᱠᱚ ᱠᱟᱱᱟ᱾ ᱛᱟᱭᱚᱢᱟᱜ ᱦᱟᱱᱟᱴᱟᱜ ᱫᱚ ᱱᱤᱛᱚᱜ ᱞᱟᱲᱟᱣ ᱪᱩᱠᱟᱹᱣ ᱮᱱᱟ ᱟᱨ ᱚᱱᱟ ᱨᱮᱱ ᱫᱚᱠᱚ ᱢᱚᱸᱰᱷᱟᱭᱮᱱᱟ᱾ ᱱᱤᱛ ᱵᱚᱱ ᱧᱮᱞ ᱫᱟᱲᱮᱭᱟᱠᱚ ᱠᱟᱱᱟ ᱵᱟᱹᱭ ᱵᱟᱹᱭ ᱛᱮ, ᱚᱱᱟ ᱪᱟᱞᱟᱜ ᱠᱟᱱᱟ ᱚᱱᱟᱴᱟᱜ ᱦᱚᱸ᱾ ᱟᱨ ᱱᱤᱛᱚᱜ ᱟᱞᱮᱭᱟᱜ ᱦᱚᱸ ᱪᱟᱹᱞᱩ ᱴᱷᱤᱠ ᱜᱮ ᱢᱮᱱᱟᱜᱼᱟ᱾ ᱟᱨ ᱱᱤᱛᱚᱜ ᱟᱞᱮᱭᱟᱜ ᱪᱟᱞᱟᱜᱼᱟ, ᱚᱱᱟ ᱛᱟᱭᱚᱢ ᱨᱮᱦᱚᱸ ᱵᱚᱱ ᱧᱮᱞ ᱫᱟᱲᱮᱭᱟᱜᱼᱟ᱾ ᱟᱨᱦᱚᱸ ᱫᱮᱞᱟ ᱞᱟᱦᱟ ᱥᱮᱫ ᱟᱯᱮ ᱡᱚᱲᱟᱣᱟ ᱛᱟᱦᱮᱱ ᱯᱮ᱾ ᱱᱤᱛᱚᱜ ᱢᱚᱸᱰᱷᱟ ᱮᱦᱚᱵ ᱮᱱᱟ, ᱧᱮᱞ ᱫᱟᱲᱮᱭᱟᱜ ᱠᱟᱱᱟ ᱵᱚᱱ ᱵᱟᱹᱭ ᱵᱟᱹᱭ ᱛᱮ ᱢᱚᱸᱰᱷᱟᱭᱮᱫᱟᱭ, ᱤᱫᱤᱭᱮᱫᱟᱭ᱾ ᱟᱨ ᱱᱚᱣᱟ ᱫᱟᱜ ᱨᱮᱜᱮ ᱪᱟᱞᱟᱜ ᱠᱟᱱᱟ, ᱵᱟᱹᱭ ᱵᱟᱹᱭ ᱛᱮᱵᱚᱱ ᱧᱮᱞ ᱫᱟᱲᱮᱭᱟᱜ ᱠᱟᱱᱟ᱾ ᱟᱯᱮ ᱡᱚᱲᱟᱣ ᱯᱮ ᱛᱟᱦᱮᱱ ᱯᱮ᱾ ᱱᱤᱛᱚᱜ ᱫᱟᱲᱮᱭᱟᱜ ᱠᱟᱱᱟ ᱱᱚᱜᱼᱚ ᱱᱚᱝᱠᱟ ᱠᱟᱴ ᱨᱮᱭᱟᱜ ᱦᱮᱱᱰᱮᱞ ᱮ ᱟᱹᱪᱩᱨ ᱫᱟ᱾ ᱱᱤᱛᱚᱜ ᱵᱳᱴ ᱪᱟᱞᱟᱜ ᱠᱟᱱᱟ, ᱚᱸᱰᱮ ᱨᱮ ᱦᱮᱱᱰᱮᱞ ᱫᱚ ᱚᱱᱮ ᱚᱱᱠᱟ ᱢᱮᱱᱟᱜᱼᱟ ᱦᱟᱸᱜ, ᱠᱟᱴ ᱨᱮᱭᱟᱜ ᱞᱮᱠᱟ᱾ ᱚᱱᱮ ᱚᱱᱠᱟᱭ ᱟᱹᱪᱩᱨ ᱫᱟ ᱟᱨ ᱮ ᱟᱹᱪᱩᱨ ᱤᱫᱤᱭᱮᱫᱟ, ᱥᱚᱡᱷᱮᱭᱮᱫᱟᱭ, ᱥᱚᱡᱷᱮᱭᱮᱫᱟᱭ᱾ ᱟᱨ ᱱᱚᱣᱟ ᱫᱟᱜ ᱨᱮᱜᱮ ᱢᱮᱱᱟᱜ ᱞᱮᱭᱟ ᱱᱤᱛᱚᱜ ᱦᱚᱸ, ᱥᱚᱡᱷᱮ ᱤᱫᱤᱭᱮᱫᱟᱭ᱾ ᱟᱹᱰᱤ ᱢᱚᱡᱽ ᱠᱟᱴ ᱨᱮᱭᱟᱜ ᱦᱮᱱᱰᱮᱞ ᱵᱚᱱ ᱧᱮᱞ ᱫᱟᱲᱮᱭᱟᱜ ᱠᱟᱱᱟ ᱱᱚᱣᱟ ᱵᱳᱴ ᱨᱮᱭᱟᱜ᱾ ᱟᱨ ᱦᱟᱱᱟ ᱱᱟᱠᱷᱟ ᱛᱮᱦᱚᱸ ᱢᱮᱱᱟᱜᱼᱟ, ᱟᱭᱢᱟ ᱠᱚ ᱫᱚᱦᱚ ᱵᱟᱲᱟ ᱟᱠᱟᱫ, ᱚᱱᱮ ᱚᱱᱟ ᱠᱚᱨᱮ ᱞᱟᱭᱤᱱ ᱛᱮᱵᱚᱱ ᱧᱮᱞ ᱫᱟᱲᱮᱭᱟᱜ ᱠᱟᱱᱟ᱾ ᱟᱨ ᱟᱯᱮ ᱞᱟᱭᱤᱱ ᱨᱮᱜᱮ ᱛᱟᱦᱮᱱ ᱯᱮ, ᱟᱨᱦᱚᱸ ᱞᱟᱦᱟ ᱥᱮᱫ ᱤᱧ ᱧᱮᱞ ᱦᱚᱪᱚᱭᱮᱫ ᱯᱮᱭᱟ ᱚᱱᱠᱟ ᱜᱮ᱾ ᱟᱨ ᱢᱮᱱᱟᱜ ᱠᱚᱣᱟ ᱟᱞᱮ ᱥᱚᱸᱜᱮ ᱱᱚᱣᱟ ᱨᱮᱦᱚᱸ᱾ ᱵᱚᱭᱦᱟ ᱠᱚ, ᱯᱷᱟᱭᱱᱟᱞᱤ ᱱᱤᱛᱚᱜ ᱱᱚᱣᱟ ᱵᱚᱱ ᱧᱮᱞ ᱫᱟᱲᱮᱭᱟᱜ ᱠᱟᱱᱟ, ᱟᱞᱮᱭᱟᱜ ᱦᱚᱸ ᱢᱚᱸᱰᱷᱟᱭᱮᱱᱟ ᱟᱨ ᱟᱹᱰᱤ ᱫᱟᱜ ᱢᱮᱱᱟᱜᱼᱟ᱾ ᱟᱨ ᱯᱷᱟᱥᱴ ᱴᱟᱭᱤᱢ ᱟᱹᱰᱤ ᱢᱚᱱᱮᱨᱮ ᱟᱹᱰᱤ ᱨᱟᱹᱥᱠᱟᱹ ᱟᱨ ᱠᱩᱥᱤ ᱵᱩᱡᱷᱟᱹᱣ ᱞᱮᱠᱟ ᱵᱩᱡᱷᱟᱹᱜ ᱠᱟᱱᱟ᱾ ᱟᱨ ᱱᱚᱜᱼᱚᱭ ᱟᱞᱮ ᱦᱚᱸ ᱢᱮᱱᱟᱜ ᱞᱮᱭᱟ ᱱᱤᱛᱚᱜ ᱱᱚᱣᱟ ᱨᱮᱞᱮ ᱫᱮᱡ ᱠᱟᱱᱟ᱾ ᱟᱨ ᱢᱤᱫᱴᱮᱡ ᱵᱳᱴ ᱨᱮᱱ ᱫᱚᱠᱚ ᱢᱚᱸᱰᱷᱟ ᱞᱟᱦᱟᱭᱮᱱ ᱛᱟᱞᱮᱭᱟ, ᱞᱟᱦᱟᱭᱮᱱᱟ ᱠᱚ ᱩᱱᱠᱩ ᱫᱚ᱾ ᱟᱨ ᱱᱤᱛᱚᱜ ᱟᱞᱮ ᱦᱚᱸ ᱢᱮᱱᱟᱜ ᱞᱮᱭᱟ ᱱᱚᱣᱟ ᱫᱟᱜ ᱛᱟᱞᱟᱨᱮ ᱜᱮ ᱢᱮᱱᱟᱜ ᱞᱮᱭᱟ ᱪᱟᱞᱟᱜ ᱵᱷᱮᱫ ᱨᱮ᱾ ᱟᱨᱦᱚᱸ ᱞᱟᱦᱟ ᱥᱮᱫ ᱧᱮᱞ ᱦᱚᱪᱚᱭᱮᱫ ᱵᱚᱱᱟ ᱯᱮ, ᱡᱚᱲᱟᱣ ᱜᱮ ᱛᱟᱦᱮᱱ ᱯᱮ᱾ ᱥᱟᱭᱤᱰ ᱨᱮ ᱟᱨᱦᱚᱸ ᱢᱮᱱᱟᱜᱼᱟ ᱱᱤᱛᱚᱜ ᱵᱳᱴ, ᱚᱱᱮ ᱚᱱᱠᱟ ᱦᱟᱱᱟ ᱥᱟᱭᱤᱰ ᱥᱟᱭᱤᱰ ᱛᱮ ᱟᱞᱮ ᱫᱚᱞᱮ ᱢᱚᱸᱰᱷᱟᱣ ᱠᱟᱱᱟ᱾ ᱟᱨ ᱱᱤᱛᱚᱜ ᱵᱚᱱ ᱧᱮᱞ ᱫᱟᱲᱮᱭᱟᱜ ᱠᱟᱱᱟ ᱟᱹᱰᱤ ᱢᱚᱡᱽ ᱢᱚᱡᱽ ᱢᱮᱱᱟᱜᱼᱟ᱾ ᱟᱨ ᱟᱞᱮ ᱫᱚ ᱱᱚᱣᱟᱴᱟᱜ ᱞᱮ ᱫᱮᱡ ᱠᱟᱱᱟ, ᱟᱞᱮ ᱵᱟᱨ ᱢᱟᱦᱞᱟ ᱣᱟᱞᱟ ᱨᱮᱞᱮ ᱫᱮᱡ ᱠᱟᱱᱟ ᱟᱞᱮ ᱫᱚ᱾ ᱟᱨ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱪᱟᱞᱟᱜ ᱠᱟᱱᱟ, ᱟᱹᱰᱤ ᱞᱮᱜᱮᱢ ᱪᱟᱞᱟᱜ ᱠᱟᱱᱟ, ᱟᱹᱰᱤ ᱢᱚᱡᱽ ᱜᱮ ᱪᱟᱞᱟᱜ ᱠᱟᱱᱟ᱾ ᱟᱨ ᱱᱚᱝᱠᱟ ᱢᱤᱫᱴᱮᱡ ᱵᱟᱨᱭᱟ ᱫᱚᱠᱚ ᱛᱤᱸᱜᱩ ᱵᱟᱲᱟ ᱟᱠᱟᱱ ᱛᱟᱞᱮᱭᱟ, ᱛᱤᱸᱜᱩ ᱠᱟᱛᱮ ᱠᱚ ᱯᱩᱨᱟᱹ ᱮᱠᱫᱚᱢ ᱚᱱᱟ ᱨᱮᱭᱟᱜ ᱥᱤᱱ ᱨᱮᱭᱟᱜ ᱟᱱᱚᱱᱫ ᱠᱚ ᱦᱟᱛᱟᱣᱮᱫ ᱛᱟᱞᱮᱭᱟ᱾ ᱢᱚᱡᱽ ᱛᱮᱠᱚ ᱧᱮᱞ ᱮᱫᱟ ᱡᱚᱛᱚ ᱥᱮᱫ ᱵᱮᱲᱦᱟᱭ ᱛᱮ᱾ ᱱᱚᱣᱟ ᱱᱟᱠᱷᱟ ᱦᱚᱸᱵᱚᱱ ᱧᱮᱞ ᱫᱟᱲᱮᱭᱟᱜᱼᱟ, ᱱᱚᱛᱮ ᱦᱚᱸ ᱟᱹᱰᱤ ᱢᱚᱡᱽ ᱜᱮ ᱥᱤᱱ ᱢᱮᱱᱟᱜᱼᱟ᱾ ᱟᱨ ᱱᱚᱜᱼᱚᱭ ᱱᱚᱝᱠᱟ ᱦᱟᱱᱛᱮ ᱠᱷᱚᱡ ᱦᱚᱸ ᱦᱤᱡᱩᱜ ᱠᱟᱱᱟ, ᱚᱱᱟ ᱦᱚᱸᱵᱚᱱ ᱧᱮᱞ ᱫᱟᱲᱮᱭᱟᱜᱼᱟ᱾ ᱠᱚ ᱯᱟᱡᱷᱟᱲ ᱟᱨ ᱠᱚ ᱤᱭᱟᱹ ᱠᱚ ᱪᱮᱬᱮ ᱦᱟᱹᱠᱩ ᱥᱟᱵ ᱠᱚ ᱞᱟᱹᱜᱤᱫ ᱠᱚ ᱩᱰᱟᱹᱣ ᱵᱟᱲᱟᱭ ᱠᱟᱱᱟ ᱥᱚᱢᱩᱫᱨᱚ ᱪᱮᱛᱟᱱ ᱨᱮᱵᱚᱱ ᱧᱮᱞ ᱫᱟᱲᱮᱭᱟᱠᱚ ᱠᱟᱱᱟ᱾ ᱱᱚᱛᱮ ᱠᱟᱱᱟ ᱩᱱᱠᱩ ᱛᱤᱸᱜᱩ ᱟᱠᱟᱫᱼᱟ, ᱵᱳᱴ ᱵᱚᱱ ᱧᱮᱞ ᱫᱟᱲᱮᱭᱟᱜ ᱠᱟᱱᱟ, ᱚᱱᱟ ᱦᱚᱸ ᱟᱹᱰᱤ ᱢᱚᱡᱽ ᱵᱟᱨ ᱢᱟᱦᱞᱟ ᱵᱟᱞᱟ ᱠᱟᱱ ᱜᱮᱭᱟ ᱚᱱᱟ ᱦᱚᱸ᱾ ᱟᱨ ᱱᱚᱜᱼᱚ ᱱᱚᱛᱮ ᱢᱤᱫᱴᱮᱱ ᱪᱟᱞᱟᱜ ᱠᱟᱱᱟ ᱵᱚᱱ ᱧᱮᱞ ᱫᱟᱲᱮᱭᱟᱜᱼᱟ, ᱤᱧᱟᱹᱜ ᱫᱮᱭᱟ ᱥᱮᱫ ᱛᱮ ᱢᱤᱫᱴᱮᱱ ᱯᱟᱨᱚᱢᱚᱜ ᱠᱟᱱᱟ, ᱚᱱᱟ ᱦᱚᱸ ᱢᱤᱫᱴᱮᱱ ᱵᱚᱱ ᱧᱮᱞ ᱫᱟᱲᱮᱭᱟᱜᱼᱟ, ᱟᱹᱰᱤ ᱢᱚᱡᱽ ᱪᱟᱞᱟᱜ ᱠᱟᱱᱟ, ᱟᱹᱰᱤ ᱞᱮᱜᱮᱢ᱾ ᱟᱨ ᱟᱞᱮᱭᱟᱜ ᱨᱮᱦᱚᱸ ᱪᱟᱞᱟᱜ ᱠᱟᱱᱟ, ᱱᱚᱣᱟ ᱨᱮᱦᱚᱸ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱨᱮ ᱠᱚ ᱫᱩᱲᱩᱵ ᱵᱟᱲᱟ ᱟᱠᱟᱱᱟ, ᱢᱮᱱᱟᱜ ᱠᱚᱣᱟ᱾ ᱟᱞᱮ ᱡᱚᱛᱚ ᱱᱩᱠᱩ ᱵᱚᱭᱦᱟ ᱢᱤᱥᱨᱟ ᱥᱟᱱᱟᱢ ᱠᱚ ᱢᱮᱱᱟᱜ ᱠᱚᱣᱟ ᱱᱚᱰᱮ ᱵᱚᱱ ᱧᱮᱞ ᱫᱟᱲᱮᱭᱟᱠᱚ ᱠᱟᱱᱟ᱾ ᱱᱚᱛᱮ ᱱᱚᱣᱟ ᱵᱳᱴ ᱵᱷᱤᱛᱨᱤ ᱨᱮ ᱟᱨ ᱫᱟᱜ ᱦᱚᱸ ᱢᱮᱱᱟᱜᱼᱟ, ᱯᱩᱨᱟᱹ ᱫᱟᱜ ᱮᱠᱫᱚᱢ ᱪᱟᱞᱟᱜ ᱠᱟᱱᱟ, ᱟᱞᱮ ᱱᱤᱛᱚᱜ ᱞᱮ ᱪᱟᱞᱟᱜ ᱠᱟᱱᱟ ᱵᱚᱞᱮ ᱱᱚᱣᱟ ᱤᱭᱟᱹ ᱨᱮᱜᱮ ᱵᱳᱴ ᱧᱮᱞ ᱫᱟᱲᱮᱭᱟᱠᱚ ᱠᱟᱱᱟ, ᱩᱱᱠᱩ ᱦᱚᱸᱠᱚ ᱪᱟᱞᱟᱜ ᱠᱟᱱᱟ᱾ ᱞᱟᱹᱣᱠᱟᱹ ᱨᱮᱦᱚᱸ ᱵᱚᱱ ᱧᱮᱞ ᱫᱟᱲᱮᱭᱟᱠᱤᱱ ᱠᱟᱱᱟ, ᱩᱱᱠᱤᱱ ᱵᱟᱨᱭᱟ ᱠᱤᱱ ᱪᱟᱞᱟᱜ ᱠᱟᱱᱟ, ᱡᱩᱨᱤ ᱯᱟᱹᱨᱤ ᱠᱟᱱᱟ ᱠᱤᱱ, ᱦᱟᱲᱟᱢ ᱵᱩᱲᱦᱤ ᱵᱚᱱ ᱧᱮᱞ ᱫᱟᱲᱮᱭᱟᱜ ᱠᱟᱱᱟ᱾ ᱦᱟᱱᱟ ᱞᱟᱹᱴᱩ ᱵᱟᱞᱟ ᱡᱟᱦᱟᱸ ᱚᱱᱟ ᱫᱚ ᱴᱨᱮᱱ ᱞᱮᱠᱟ ᱥᱟᱰᱮᱜ ᱠᱟᱱᱟ, ᱚᱱᱟ ᱨᱮᱭᱟᱜ ᱦᱮᱨᱮᱱ᱾ ᱚᱱᱟ ᱜᱮ ᱥᱟᱰᱮ ᱦᱚᱨᱮᱱ ᱦᱚᱸ ᱟᱹᱰᱤ ᱨᱟᱸᱜᱟᱣ ᱥᱟᱰᱮᱜ ᱠᱟᱱᱟ, ᱚᱱᱟ ᱫᱚ ᱯᱩᱨᱟᱹ ᱞᱟᱹᱴᱩ ᱜᱮᱭᱟ, ᱟᱨᱦᱚᱸ ᱚᱱᱟ ᱨᱮᱫᱚ ᱯᱩᱨᱟᱹ ᱚᱱᱟ ᱫᱚ ᱮᱥᱤ ᱵᱩᱜᱤ ᱞᱮᱠᱟ ᱵᱚᱱ ᱢᱮᱱ ᱫᱟᱲᱮ ᱠᱮᱭᱟ, ᱵᱚᱱ ᱧᱮᱞ ᱫᱟᱲᱮᱭᱟᱜ ᱠᱟᱱᱟ, ᱚᱱᱟ ᱫᱚ ᱯᱩᱨᱟᱹ ᱞᱟᱹᱴᱩ ᱜᱮᱭᱟ ᱚᱱᱟ ᱫᱚ᱾ ᱚᱱᱟ ᱦᱚᱸ ᱪᱟᱞᱟᱜ ᱠᱟᱱᱟ ᱟᱞᱮ ᱛᱟᱭᱚᱢ ᱛᱟᱭᱚᱢ ᱛᱮ, ᱟᱹᱰᱤ ᱨᱟᱸᱜᱟᱣ ᱦᱚᱨᱮᱱ ᱠᱮᱫᱟ᱾ ᱟᱨ ᱚᱱᱟ ᱨᱮᱦᱚᱸ ᱢᱮᱱᱟᱜ ᱠᱚᱣᱟ ᱦᱚᱲ ᱠᱚ, ᱟᱭᱢᱟ ᱦᱚᱲ ᱠᱚ ᱫᱮᱡ ᱠᱟᱱᱟ, ᱵᱚᱱ ᱧᱮᱞ ᱫᱟᱲᱮᱭᱟᱠᱚ ᱠᱟᱱᱟ ᱚᱱᱟ ᱨᱮᱦᱚᱸ᱾ ᱪᱟᱞᱟᱜ ᱠᱟᱱᱟ᱾ ᱚᱱᱟᱜᱮ ᱟᱹᱰᱤ ᱨᱟᱸᱜᱟᱣ ᱦᱚᱨᱮᱱ ᱠᱮᱫᱟ᱾ ᱱᱚᱜᱼᱚ ᱱᱚᱰᱮ ᱵᱚᱱ ᱧᱮᱞ ᱮᱫᱟ, ᱱᱚᱣᱟ ᱫᱚ ᱫᱟᱜ ᱨᱮ ᱡᱟᱦᱟᱸ ᱞᱮᱠᱟ ᱤᱭᱟᱹ ᱛᱟᱱᱮᱡ ᱞᱮᱱᱠᱷᱟᱱ ᱱᱚᱣᱟ ᱦᱚᱨᱚᱜ ᱠᱟᱛᱮ ᱵᱚᱱ ᱪᱟᱯᱮᱜᱼᱟ ᱟᱨ ᱵᱚᱱ ᱯᱟᱭᱨᱟ ᱫᱟᱲᱮᱭᱟᱜᱼᱟ᱾ ᱱᱚᱣᱟ ᱫᱚᱵᱚᱱ ᱧᱮᱞ ᱫᱟᱲᱮᱭᱟᱜ ᱠᱟᱱᱟ, ᱱᱚᱣᱟ ᱫᱚᱠᱚ ᱦᱚᱨᱚᱜᱟ᱾ ᱱᱚᱜᱼᱚᱭ ᱱᱚᱰᱮ ᱯᱷᱳᱴᱳ ᱠᱚ ᱞᱟᱜᱟᱣ ᱠᱟᱫᱟ, ᱱᱚᱣᱟ ᱨᱮᱭᱟᱜ ᱱᱚᱜᱼᱚ ᱱᱚᱝᱠᱟ ᱦᱚᱨᱚᱜ ᱦᱩᱭᱩᱜᱼᱟ, ᱚᱱᱟ ᱵᱚᱱ ᱧᱮᱞ ᱫᱟᱲᱮᱭᱟᱜ ᱠᱟᱱᱟ ᱵᱚᱱ᱾ ᱱᱚᱰᱮ ᱦᱚᱸ ᱱᱚᱣᱟ ᱠᱚ ᱦᱚᱨᱚᱜ ᱟᱨᱦᱚᱸ ᱪᱟᱞᱟᱜ ᱠᱟᱱᱟ, ᱟᱨ ᱚᱸᱰᱮ ᱠᱚ ᱛᱤᱸᱜᱩ ᱟᱠᱟᱫ ᱵᱚᱱ ᱧᱮᱞ ᱫᱟᱲᱮᱭᱟᱜ ᱠᱟᱱᱟ᱾ ᱱᱚᱣᱟ ᱦᱚᱸ ᱛᱤᱸᱜᱩ ᱜᱮᱭᱟ, ᱡᱚᱛᱚᱣᱟᱜ ᱜᱮ ᱱᱚᱣᱟ ᱠᱚ ᱥᱟᱱᱟᱢ ᱠᱚ ᱛᱤᱸᱜᱩ ᱵᱟᱲᱟ ᱟᱠᱟᱫᱼᱟ᱾ ᱟᱨ ᱦᱟᱱᱟ ᱥᱟᱭᱤᱰ ᱛᱮᱫᱚ ᱪᱟᱞᱟᱜ ᱵᱚᱱ ᱧᱮᱞ ᱠᱮᱫᱟ, ᱱᱤᱛᱚᱜ ᱟᱞᱮ ᱪᱟᱞᱟᱜ ᱵᱷᱮᱫ ᱨᱮᱜᱮ ᱢᱮᱱᱟᱜ ᱞᱮᱭᱟ, ᱫᱟᱜ ᱵᱚᱱ ᱧᱮᱞ ᱫᱟᱲᱮᱭᱟᱜ ᱠᱟᱱᱟ ᱱᱚᱰᱮ᱾ ᱟᱹᱰᱤ ᱢᱚᱡᱽ ᱪᱷᱤᱞᱠᱟᱹᱜ ᱠᱟᱱᱟ ᱟᱹᱰᱤ ᱛᱟᱣ, ᱟᱨ ᱚᱱᱟ ᱠᱟᱹᱴᱤᱡ ᱵᱟᱞᱟ ᱦᱤᱡᱩᱜ ᱠᱟᱱᱟ, ᱢᱤᱫ ᱫᱚᱢ ᱦᱮᱡ ᱮᱱᱟ, ᱟᱹᱰᱤ ᱨᱟᱸᱜᱟᱣ ᱦᱮᱡ ᱮᱱᱟ, ᱟᱫᱚ ᱱᱚᱛᱮ ᱦᱚᱸ ᱛᱷᱚᱲᱟ ᱛᱷᱚᱲᱟ ᱫᱟᱜ ᱪᱟᱯᱟᱫ ᱵᱚᱞᱚᱭᱮᱱᱟ ᱚᱱᱟ ᱵᱷᱤᱛᱨᱤ ᱥᱮᱫ᱾ ᱟᱞᱮ ᱞᱮ ᱫᱩᱲᱩᱵ ᱠᱟᱱ ᱥᱮᱫ ᱦᱚᱸ, ᱟᱨ ᱵᱚᱱ ᱧᱮᱞ ᱫᱟᱲᱮᱭᱟᱜ ᱠᱟᱱᱟ ᱟᱹᱰᱤ ᱥᱟᱸᱜᱮ ᱢᱮᱱᱟᱜᱼᱟ ᱵᱚᱞᱮ, ᱟᱨ ᱟᱹᱰᱤ ᱢᱟᱨᱟᱝ ᱛᱮ ᱢᱮᱱᱟᱜᱼᱟ᱾ ᱟᱨ ᱵᱚᱱ ᱧᱮᱞ ᱫᱟᱲᱮᱭᱟᱜ ᱠᱟᱱᱟ, ᱟᱯᱮ ᱡᱚᱲᱟᱣ ᱜᱮ ᱛᱟᱦᱮᱱ ᱯᱮ ᱱᱤᱛᱚᱜ, ᱟᱨᱦᱚᱸ ᱞᱟᱦᱟ ᱥᱮᱫ ᱤᱧ ᱡᱟᱱᱠᱟᱨᱤᱧ ᱵᱟᱲᱟᱭ ᱦᱚᱪᱚ ᱵᱚᱱᱟ᱾ ᱯᱷᱤᱞᱦᱟᱞ ᱯᱷᱟᱭᱱᱟᱞᱤ ᱵᱚᱭᱦᱟ ᱠᱚ, ᱤᱧ ᱪᱚᱴᱟᱜ ᱢᱟᱦᱞᱟ ᱨᱮ ᱱᱤᱛᱚᱜ ᱤᱧ ᱫᱮᱡ ᱠᱟᱱ ᱛᱟᱵᱚᱱᱟ, ᱟᱨ ᱪᱚᱴᱟᱜ ᱨᱮ ᱠᱷᱚᱡ ᱱᱤᱛᱚᱜ ᱵᱚᱱ ᱧᱮᱞ ᱫᱟᱲᱮᱭᱟᱜ ᱠᱟᱱᱟ ᱞᱟᱹᱣᱠᱟᱹ ᱵᱟᱞᱟ ᱦᱚᱸ ᱟᱹᱰᱤ ᱛᱩᱯᱷᱟᱱ ᱟᱞᱮ ᱯᱷᱚᱞᱚ ᱛᱤᱭᱳᱜ ᱠᱮᱫ ᱞᱮᱭᱟ᱾ ᱱᱩᱭ ᱦᱚᱸ ᱵᱚᱱ ᱧᱮᱞ ᱫᱟᱲᱮᱭᱟᱜ ᱠᱟᱱᱟ, ᱟᱡ ᱫᱚ ᱥᱤᱝᱜᱮᱞ ᱜᱮ ᱢᱮᱱᱟᱭᱟ, ᱟᱨ ᱥᱟᱶᱛᱮ ᱱᱤᱛᱚᱜ ᱚᱱᱟ ᱟᱞᱮ ᱠᱷᱚᱡ ᱮ ᱞᱟᱦᱟᱜ ᱠᱟᱱᱟ ᱵᱟᱹᱭ ᱵᱟᱹᱭ ᱛᱮ, ᱤᱱᱟᱹᱜ ᱥᱯᱤᱰ ᱪᱟᱞᱟᱜ ᱠᱟᱱ ᱛᱟᱭᱟ᱾ ᱱᱩᱭ ᱞᱟᱹᱣᱠᱟᱹ ᱵᱟᱞᱟ ᱦᱚᱸᱵᱚᱱ ᱧᱮᱞ ᱫᱟᱲᱮᱭᱟᱭ ᱠᱟᱱᱟ ᱢᱮᱱᱛᱮ, ᱱᱩᱭᱟᱜ ᱵᱚᱱ ᱧᱮᱞ ᱫᱟᱲᱮᱭᱟᱛᱟᱭ ᱠᱟᱱᱟ, ᱯᱩᱨᱟᱹ ᱪᱟᱞᱟᱜ ᱠᱟᱱᱟ ᱟᱞᱮ ᱠᱷᱚᱡ ᱥᱯᱤᱰ᱾ ᱧᱮᱞ ᱫᱟᱲᱮᱭᱟᱜ ᱠᱟᱱᱟ ᱱᱚᱰᱮ ᱪᱚᱴᱟᱜ ᱢᱟᱦᱞᱟ ᱠᱷᱚᱡ ᱤᱧ ᱩᱫᱩᱜ ᱟᱯᱮ ᱠᱟᱱᱟ᱾ ᱱᱤᱛᱚᱜ ᱱᱩᱭ ᱵᱚᱱ ᱧᱮᱞ ᱫᱟᱲᱮᱭᱟᱜ ᱠᱟᱱᱟ, ᱚᱱᱮ ᱚᱱᱠᱟ ᱦᱮᱱᱰᱮᱞ ᱢᱮᱱᱟᱜᱼᱟ, ᱟᱹᱰᱤ ᱢᱚᱡᱽ ᱛᱮ ᱜᱳᱞ ᱜᱮᱭᱟ᱾ ᱤᱥᱠᱮ ᱵᱟᱫ ᱟᱨ ᱱᱚᱰᱮ ᱴᱷᱮᱸᱜᱟ ᱞᱮᱠᱟ ᱢᱮᱱᱟᱜᱼᱟ, ᱟᱹᱰᱤ ᱢᱚᱡᱽ ᱮ ᱪᱟᱞᱟᱣ ᱮᱫᱟ᱾ ᱟᱨ ᱪᱚᱴ ᱨᱮ ᱢᱮᱱᱟᱜ ᱞᱮᱭᱟ᱾ ᱟᱨ ᱱᱤᱛᱚᱜ ᱱᱚᱣᱟ ᱥᱚᱸᱜᱮ ᱨᱮ ᱱᱚᱰᱮ ᱵᱚᱱ ᱧᱮᱞ ᱫᱟᱲᱮᱭᱟᱜᱼᱟ, ᱩᱱᱠᱩ ᱠᱚ ᱰᱟᱱᱥ ᱮᱫ ᱛᱟᱞᱮᱭᱟ, ᱰᱟᱱᱥᱚᱨ ᱦᱚᱸ ᱢᱮᱱᱟᱜ ᱠᱚ ᱛᱟᱞᱮᱭᱟ, ᱰᱟᱱᱥᱚᱨ ᱠᱚᱲᱟ ᱠᱚ ᱱᱚᱰᱮ᱾ ᱟᱨ ᱱᱚᱰᱮ ᱠᱚ ᱰᱟᱱᱥ ᱮᱫ ᱛᱟᱞᱮᱭᱟ, ᱯᱩᱨᱟᱹ ᱠᱷᱩᱥᱤ ᱨᱟᱹᱥᱠᱟᱹ ᱛᱮᱦᱮᱧ ᱞᱮ ᱦᱮᱡ ᱠᱟᱱᱟ᱾ ᱚᱱᱟ ᱵᱚᱱ ᱧᱮᱞ ᱫᱟᱲᱮᱭᱟᱜ ᱠᱚ, ᱚᱱᱟ ᱫᱚ ᱴᱤᱥᱚᱱ ᱠᱟᱱᱟ, ᱚᱸᱰᱮ ᱵᱚᱱ ᱧᱮᱞ ᱫᱟᱲᱮᱭᱟᱜ ᱠᱟᱱᱟ᱾ ᱚᱸᱰᱮ ᱫᱚ ᱴᱤᱥᱚᱱ ᱠᱟᱱᱟ, ᱱᱚᱰᱮ ᱠᱷᱚᱡ ᱠᱚ ᱨᱚᱲ ᱮᱫᱟ ᱪᱮᱫ ᱠᱚ ᱜᱟᱹᱰᱤ ᱠᱚ ᱞᱟᱜᱟᱜᱼᱟ ᱟᱨ ᱪᱮᱫ ᱠᱚ ᱚᱠᱟ ᱥᱮᱫ ᱠᱚ ᱤᱫᱤᱭᱟ, ᱚᱱᱟ ᱨᱮᱭᱟᱜ ᱴᱤᱥᱚᱱ ᱠᱟᱱᱟ ᱚᱸᱰᱮ᱾ ᱚᱸᱰᱮ ᱠᱚ ᱞᱟᱹᱭᱟ ᱱᱚᱰᱮᱱᱟᱜ ᱴᱤᱥᱚᱱ, ᱱᱚᱛᱮᱱᱟᱜ ᱫᱚ ᱵᱚᱞᱮ ᱱᱚᱣᱟ ᱮᱴᱟᱜ ᱴᱤᱥᱚᱱ ᱯᱟᱲᱟᱣ ᱮᱱᱟ᱾ ᱴᱨᱮᱱ ᱵᱚᱦᱚᱜ ᱞᱮᱠᱟ ᱪᱟᱞᱟᱜ ᱠᱟᱱᱟ, ᱱᱚᱣᱟ ᱟᱹᱰᱤ ᱛᱩᱯᱷᱟᱱ ᱪᱟᱞᱟᱜ ᱠᱟᱱᱟ, ᱵᱚᱱ ᱧᱮᱞ ᱫᱟᱲᱮᱭᱟᱜ ᱠᱟᱱᱟ᱾ ᱧᱮᱞ ᱯᱮ, ᱧᱮᱞ ᱡᱚᱝ ᱥᱟᱛ ᱟᱵᱚ ᱫᱤᱥᱚᱢ ᱨᱮ ᱟᱹᱰᱤ ᱛᱩᱯᱷᱟᱱ ᱪᱟᱞᱟᱣ ᱮᱱᱟ, ᱟᱹᱰᱤ ᱩᱥᱟᱹᱨᱟ ᱯᱟᱨᱚᱢ ᱜᱚᱫ ᱮᱱᱟ᱾ ᱪᱟᱞᱟᱜ ᱠᱟᱱᱟ ᱱᱚᱣᱟ ᱱᱟᱠᱷᱟ ᱛᱮᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱢᱤᱫᱴᱮᱡ ᱢᱮᱱᱟᱜᱼᱟ᱾ ᱟᱨ ᱱᱟᱣᱟ ᱥᱟᱭᱤᱰ ᱦᱚᱸ ᱦᱟᱱᱮ ᱦᱟᱱᱛᱮ ᱢᱤᱫᱴᱮᱡ ᱛᱟᱭᱚᱢ ᱥᱮᱫ ᱤᱫᱤᱭᱮᱫᱟ᱾ ᱟᱨ ᱱᱚᱜᱼᱚ ᱱᱚᱝᱠᱟ ᱪᱚᱴ ᱨᱮᱞᱮ ᱫᱮᱡ ᱠᱟᱱᱟ, ᱪᱚᱴᱟᱜ ᱨᱮ ᱱᱤᱛᱚᱜ ᱨᱮ ᱢᱮᱱᱟᱜ ᱞᱮᱭᱟ᱾ ᱟᱨ ᱪᱟᱞᱟᱜ ᱠᱟᱱᱟ ᱦᱟᱱᱮ ᱦᱟᱱᱛᱮ ᱦᱚᱸ ᱟᱭᱢᱟ ᱵᱮᱲᱦᱟᱭ ᱛᱮ ᱢᱮᱱᱟᱜᱼᱟ, ᱟᱹᱰᱤ ᱠᱟᱡᱟᱠ ᱜᱮ ᱢᱮᱱᱟᱜᱼᱟ᱾ ᱫᱟᱲᱮᱭᱟᱜ ᱠᱟᱱᱟ, ᱱᱚᱜᱼᱚ ᱱᱚᱛᱮ ᱦᱤᱡᱩᱜ ᱠᱟᱱᱟ, ᱟᱹᱰᱤ ᱥᱩᱭ ᱥᱩᱭ ᱦᱤᱡᱩᱜ ᱠᱟᱱᱟ ᱦᱟᱸᱜ, ᱵᱚᱱ ᱧᱮᱞ ᱫᱟᱲᱮᱭᱟᱜ ᱠᱟᱱᱟ᱾ ᱟᱯᱮ ᱠᱚᱭᱚᱜ ᱛᱟᱦᱮᱱ ᱯᱮ, ᱱᱤᱛᱚᱜ ᱟᱞᱮ ᱱᱚᱰᱮ ᱜᱟᱹᱰᱤ ᱟᱠᱟᱱ ᱛᱟᱞᱮ, ᱱᱚᱣᱟ ᱨᱮ ᱟᱞᱮ ᱡᱤᱨᱚ ᱵᱟᱭ ᱟᱹᱜᱩ ᱫᱟᱲᱮᱭᱟᱫᱟ ᱤᱱᱟᱹᱜ ᱛᱩᱯᱷᱟᱱ, ᱵᱟᱠᱷᱟᱡ ᱟᱹᱰᱤ ᱥᱩᱭᱩᱫ ᱠᱚ ᱤᱫᱤᱭᱟ ᱱᱚᱣᱟᱴᱟᱜ ᱣᱟᱞᱟ ᱫᱚ᱾ ᱡᱮᱭᱥᱮ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱟᱹᱰᱤ ᱛᱩᱯᱷᱟᱱ ᱪᱟᱞᱟᱜ ᱠᱟᱱᱟ, ᱮᱱᱟᱱ ᱠᱷᱚᱡ ᱫᱚ ᱯᱩᱨᱟᱹ ᱠᱮᱧᱪᱮᱨ ᱟᱛᱮ ᱤᱫᱤᱭᱮᱫᱟ, ᱦᱟᱱᱛᱮ ᱱᱟᱛᱮ ᱯᱩᱨᱟᱹ ᱤᱫᱤᱭᱮᱫᱟ, ᱚᱱᱟ ᱵᱚᱱ ᱧᱮᱞ ᱫᱟᱲᱮᱭᱟᱜ ᱠᱟᱱᱟ ᱦᱟᱱᱮ ᱦᱟᱱᱟ ᱨᱮ ᱠᱷᱟᱱ ᱫᱚ᱾ ᱱᱤᱛᱚᱜ ᱴᱨᱮᱱ ᱵᱟᱞᱟ ᱪᱟᱞᱟᱜ ᱠᱟᱱᱟ, ᱢᱚᱡᱽ ᱛᱮ ᱧᱮᱞ ᱛᱟᱵᱚᱱ ᱯᱮ, ᱧᱮᱞ ᱡᱚᱝ ᱥᱟᱛ᱾ ᱦᱟᱱᱛᱮ ᱟᱨᱦᱚᱸ ᱞᱟᱦᱟ ᱥᱮᱫ ᱨᱮ ᱟᱨᱦᱚᱸ ᱮᱴᱟᱜᱟᱜ ᱧᱟᱢᱚᱜ ᱠᱟᱱᱟ, ᱚᱱᱛᱮ ᱨᱮ ᱧᱟᱯᱟᱢᱚᱜ ᱠᱟᱱᱟ, ᱚᱸᱰᱮ ᱠᱷᱚᱡ ᱟᱹᱪᱩᱨ ᱫᱟ ᱵᱚᱱ ᱧᱮᱞ ᱫᱟᱲᱮᱭᱟᱜ ᱠᱟᱱᱟ᱾ ᱟᱭᱢᱟ ᱨᱚᱠᱚᱢ ᱱᱟᱱᱟ ᱯᱨᱚᱠᱟᱨᱟᱜ ᱮᱠᱫᱚᱢ ᱡᱟᱦᱟᱡᱽ ᱥᱮ ᱞᱟᱹᱣᱠᱟᱹ ᱥᱮ ᱵᱳᱴ ᱵᱚᱱ ᱢᱮᱱ ᱫᱟᱲᱮᱭᱟᱜ ᱠᱟᱱᱟ, ᱵᱚᱱ ᱧᱮᱞ ᱫᱟᱲᱮᱭᱟᱜ ᱠᱟᱱᱟ᱾ ᱩᱱᱠᱩ ᱵᱤᱫᱮᱥᱤ ᱵᱟᱞᱟ ᱠᱟᱱᱟ ᱠᱚ, ᱩᱱᱠᱩ ᱫᱚ ᱱᱩᱠᱩ ᱱᱚᱣᱟᱴᱟᱜ ᱨᱮᱵᱚᱱ ᱧᱮᱞ ᱫᱟᱲᱮᱭᱟᱜ ᱠᱟᱱᱟ, ᱩᱱᱠᱩ ᱫᱚ ᱟᱹᱰᱤ ᱵᱤᱫᱮᱥ ᱵᱟᱞᱟ ᱠᱟᱱᱟ ᱠᱚ, ᱧᱮᱞ ᱫᱟᱲᱮᱭᱟᱜ ᱠᱟᱱᱟ ᱵᱚᱱ ᱱᱚᱣᱟ ᱨᱮᱱ ᱦᱚᱸ᱾ ᱩᱱᱠᱩ ᱱᱚᱰᱮ ᱦᱚᱸ ᱪᱟᱭᱱᱟ ᱨᱮᱱ ᱢᱮᱱᱟᱜ ᱠᱚᱣᱟ, ᱱᱩᱠᱩ ᱦᱚᱸ ᱮᱠᱫᱚᱢ ᱟᱹᱰᱤ ᱮᱥᱮᱞ ᱯᱩᱱ ᱯᱩᱱ ᱦᱚᱲ ᱢᱮᱱᱟᱜ ᱠᱚᱣᱟ, ᱱᱚᱣᱟ ᱨᱮᱦᱚᱸ ᱯᱮᱨᱮᱡ ᱢᱮᱱᱟᱜ ᱠᱚᱣᱟ, ᱱᱚᱣᱟ ᱨᱮᱦᱚᱸ ᱵᱚᱱ ᱧᱮᱞ ᱫᱟᱲᱮᱭᱟᱜ ᱠᱟᱱᱟ, ᱚᱱᱟ ᱨᱮᱦᱚᱸ ᱢᱮᱱᱟᱜ ᱠᱚᱣᱟ᱾ ᱮᱥᱤ ᱣᱟᱞᱟ ᱵᱚᱱ ᱧᱮᱞ ᱫᱟᱲᱮᱭᱟᱜ ᱠᱟᱱᱟ, ᱱᱚᱣᱟᱴᱟᱜ ᱨᱮᱦᱚᱸ, ᱱᱚᱣᱟ ᱨᱮᱦᱚᱸ ᱩᱱᱠᱩ ᱯᱷᱚᱨᱮᱱ ᱣᱟᱞᱟ ᱜᱮ ᱢᱮᱱᱟᱜ ᱠᱚᱣᱟ, ᱪᱟᱭᱱᱟ ᱣᱟᱞᱟ ᱜᱮ ᱢᱮᱱᱟᱜ ᱠᱚᱣᱟ, ᱱᱚᱣᱟ ᱨᱮᱦᱚᱸ ᱵᱚᱱ ᱧᱮᱞ ᱫᱟᱲᱮᱭᱟᱜ ᱠᱟᱱᱟ᱾ ᱴᱨᱮᱱ ᱵᱚᱦᱚᱜ ᱣᱟᱞᱟ ᱜᱟᱹᱰᱤ ᱦᱤᱡᱩᱜ ᱠᱟᱱᱟ, ᱟᱨᱦᱚᱸ ᱚᱱᱠᱟᱱᱟᱜ ᱜᱮ ᱦᱤᱡᱩᱜ ᱠᱟᱱᱟ, ᱚᱱᱟ ᱦᱚᱸ ᱟᱹᱰᱤ ᱨᱟᱸᱜᱟᱣ ᱦᱚᱨᱮᱱ ᱦᱚᱸ ᱥᱟᱰᱮ ᱠᱟᱱᱟ, ᱚᱱᱟ ᱨᱮᱦᱚᱸ ᱚᱱᱟ ᱯᱩᱨᱟᱹ ᱜᱟᱨᱜᱟᱨᱟᱣ ᱠᱟᱛᱮ ᱤᱫᱤᱭᱮᱫ ᱠᱟᱱᱟ᱾ ᱣᱟᱞᱟ ᱵᱚᱱ ᱧᱮᱞ ᱫᱟᱲᱮᱭᱟᱜ ᱠᱟᱱᱟ, ᱱᱤᱛᱚᱜ ᱦᱤᱡᱩᱜ ᱠᱟᱱᱟ, ᱱᱚᱣᱟ ᱪᱟᱞᱟᱜ ᱠᱟᱱᱟ, ᱯᱟᱨᱚᱢᱚᱜ ᱠᱟᱱᱟ, ᱱᱚᱣᱟ ᱦᱚᱸᱵᱚᱱ ᱧᱮᱞ ᱫᱟᱲᱮᱭᱟᱜ ᱠᱟᱱᱟ, ᱱᱚᱣᱟ ᱦᱚᱸ ᱵᱤᱫᱮᱥᱤ ᱣᱟᱞᱟᱣᱟᱜ ᱠᱟᱱ ᱜᱮᱭᱟ, ᱱᱚᱣᱟ ᱦᱚᱸ ᱧᱮᱞ ᱫᱟᱲᱮᱭᱟᱜ ᱠᱟᱱᱟ᱾ ᱟᱞᱮᱭᱟᱜ ᱠᱷᱚᱱ ᱛᱟᱭᱚᱢ ᱛᱟᱭᱚᱢ ᱛᱮ ᱟᱨᱦᱚᱸ ᱦᱤᱡᱩᱜ ᱠᱟᱱᱟ ᱢᱤᱫᱴᱮᱱ ᱵᱳᱴ, ᱟᱨᱦᱚᱸ ᱞᱟᱹᱣᱠᱟᱹ ᱥᱚᱸᱜᱮ ᱨᱮ ᱢᱮᱱᱟᱜᱼᱟ᱾ ᱚᱱᱟ ᱛᱟᱭᱚᱢ ᱚᱱᱟ ᱨᱮᱫᱚ ᱟᱭᱥᱠᱨᱤᱢ ᱠᱚ ᱟᱹᱠᱷᱨᱤᱧ ᱵᱟᱲᱟᱭᱮᱫᱟ, ᱚᱱᱠᱟ ᱞᱟᱜᱟ ᱥᱟᱴᱷᱟᱣ ᱫᱟ ᱟᱨ ᱟᱭᱥᱠᱨᱤᱢ ᱮ ᱮᱢᱟ ᱠᱚ ᱠᱟᱱᱟ᱾ ᱚᱱᱟ ᱨᱮᱦᱚᱸ ᱡᱚᱢᱟᱜ ᱵᱚᱱ ᱡᱚᱢ ᱫᱟᱲᱮᱭᱟᱜᱼᱟ, ᱡᱟᱦᱟᱸᱭ ᱠᱚᱴᱷᱮᱱ ᱯᱚᱭᱥᱟ ᱢᱮᱱᱟᱜ ᱠᱷᱟᱡ 10-20 ᱴᱟᱠᱟ ᱥᱮ 50 ᱴᱟᱠᱟ ᱛᱤᱱᱟᱹᱜ ᱪᱚ᱾ ᱵᱟᱞᱟ ᱵᱚᱱ ᱧᱮᱞ ᱫᱟᱲᱮᱭᱟᱜ ᱠᱟᱱᱟ, ᱟᱹᱰᱤ ᱛᱩᱯᱷᱟᱱ ᱠᱤᱱ ᱯᱟᱨᱚᱢᱚᱜ ᱠᱟᱱᱟ, ᱜᱟᱨᱜᱟᱨᱟᱣ ᱠᱟᱛᱮ ᱪᱷᱟᱛᱟᱨ ᱛᱮᱠᱤᱱ ᱩᱢᱩᱞ ᱠᱟᱱᱟ ᱥᱤᱛᱩᱝ ᱛᱮ ᱵᱮᱪᱟᱨᱟ᱾ ᱩᱱᱠᱤᱱ ᱵᱚᱱ ᱧᱮᱞ ᱫᱟᱲᱮᱭᱟᱠᱤᱱ ᱠᱟᱱᱟ, ᱦᱟᱱᱮ ᱪᱟᱞᱟᱣ ᱱᱟᱠᱤᱱ᱾ ᱵᱟᱠᱷᱟᱡ ᱵᱟᱯᱮ ᱧᱟᱢ ᱫᱟᱲᱮᱭᱟᱜᱼᱟ, ᱡᱟᱦᱟᱸ ᱛᱤᱥᱚᱜ ᱯᱮ ᱦᱤᱡᱩᱜ ᱠᱷᱟᱡ ᱫᱮᱡ ᱵᱟᱲᱟ ᱠᱷᱟᱡ ᱯᱮ᱾ ᱱᱚᱰᱮ ᱫᱩᱣᱟᱹᱨ ᱠᱷᱚᱡ ᱠᱚ ᱵᱚᱞᱚ ᱵᱟᱲᱟᱜ ᱠᱟᱱᱟ, ᱱᱚᱰᱮ ᱜᱮ ᱫᱩᱣᱟᱹᱨ ᱰᱮ ᱢᱮᱱᱟᱜᱼᱟ ᱦᱟᱸᱜ, ᱪᱚᱴ ᱢᱟᱦᱞᱟ ᱨᱮ ᱢᱮᱱᱟᱜ ᱞᱮᱭᱟ ᱱᱤᱛᱚᱜ, ᱞᱟᱛᱟᱨᱟᱜ ᱢᱟᱦᱞᱟ ᱞᱮ ᱯᱷᱮᱰᱚᱜ ᱞᱟᱹᱜᱤᱫ, ᱟᱫᱚ ᱱᱚᱰᱮ ᱜᱮ ᱫᱩᱣᱟᱹᱨ ᱢᱮᱱᱟᱜᱼᱟ, ᱱᱚᱰᱮ ᱵᱚᱱ ᱧᱮᱞ ᱫᱟᱲᱮᱭᱟᱜ ᱠᱟᱱᱟ, ᱯᱷᱮᱰᱚᱜ ᱠᱟᱱᱟ᱾ ᱵᱟᱞᱟ ᱦᱮᱡ ᱛᱤᱭᱟᱹᱜ ᱠᱟᱫᱟ ᱟᱞᱮ ᱥᱩᱡᱤ ᱨᱮᱵᱚᱱ ᱧᱮᱞ ᱫᱟᱲᱮᱭᱟᱜ ᱠᱟᱱᱟ, ᱟᱭᱥᱠᱨᱤᱢ ᱵᱟᱞᱟ, ᱞᱟᱹᱣᱠᱟᱹ ᱵᱟᱞᱟ, ᱚᱱᱟ ᱵᱚᱱ ᱡᱚᱢ ᱠᱷᱟᱡ ᱟᱹᱜᱩ ᱠᱮᱫᱟ᱾ ᱱᱩᱭ ᱵᱚᱱ ᱧᱮᱞ ᱫᱟᱲᱮᱭᱟᱜ ᱠᱟᱱᱟ, ᱟᱭᱥᱠᱨᱤᱢ ᱵᱟᱞᱟ᱾ ᱦᱟᱛᱟᱣ, ᱦᱟᱛᱟᱣ, ᱦᱟᱛᱟᱣ ᱯᱮ, ᱦᱚᱦᱚᱣᱟᱭ ᱯᱮ, ᱦᱚᱦᱚᱣᱟᱭ ᱯᱮ᱾ ᱟᱭᱥᱠᱨᱤᱢ ᱠᱚ ᱡᱚᱢ ᱵᱟᱲᱟᱭ ᱦᱩᱭᱩᱜᱼᱟ, ᱡᱟᱜᱮ ᱴᱷᱟᱱᱰᱟ ᱴᱷᱟᱱᱰᱟ ᱪᱚᱴ ᱨᱮ ᱥᱤᱛᱩᱝ᱾ ᱟᱭᱥᱠᱨᱤᱢ ᱟᱹᱜᱩ ᱠᱟᱜᱼᱟ, ᱱᱚᱣᱟ ᱞᱟᱹᱴᱩᱣᱟᱜ ᱵᱳᱴ ᱴᱷᱮᱱ ᱞᱟᱹᱣᱠᱟᱹ ᱵᱟᱞᱟ ᱠᱟᱱᱟᱭ᱾ ᱟᱨ ᱯᱷᱟᱭᱱᱟᱞᱤ ᱜᱟᱛᱮ ᱠᱚ, ᱟᱭᱥᱠᱨᱤᱢ ᱤᱧ ᱦᱟᱛᱟᱣ ᱠᱮᱫ ᱛᱟᱵᱚᱱ ᱜᱮᱭᱟ᱾ ᱱᱚᱰᱮ ᱞᱟᱜᱟ ᱥᱟᱴᱟᱣ ᱫᱚᱵᱚᱱ ᱧᱮᱞ ᱫᱟᱲᱮᱭᱟᱜ ᱠᱟᱱᱟ᱾ ᱱᱤᱛᱚᱜ ᱱᱚᱣᱟ ᱡᱚᱢ ᱠᱟᱛᱮ ᱦᱚᱲᱢᱚ ᱠᱚ ᱛᱷᱚᱲᱟ ᱨᱮᱭᱟᱲ ᱴᱷᱟᱱᱰᱟ ᱧᱚᱜ ᱵᱩᱡᱷᱟᱹᱣ ᱦᱩᱭᱩᱜᱼᱟ, ᱨᱟᱹᱥᱠᱟᱹ ᱡᱤᱭᱟᱹᱲ ᱧᱚᱜᱚᱜ ᱦᱩᱭᱩᱜᱼᱟ ᱦᱚᱲᱢᱚ ᱠᱚ᱾ ᱞᱟᱜᱟ ᱥᱟᱴᱟᱣ ᱟᱹᱜᱩ ᱠᱟᱜᱼᱟ, ᱱᱚᱰᱮ ᱠᱷᱚᱱ ᱟᱭᱥᱠᱨᱤᱢ ᱮ ᱮᱢᱟ ᱞᱮ ᱠᱟᱱᱟ, ᱟᱹᱠᱷᱨᱤᱧ ᱟᱹᱜᱩ ᱠᱟᱜᱼᱟ᱾ ᱚᱸᱰᱮ ᱢᱚᱴᱚᱨ ᱵᱚᱱ ᱧᱮᱞ ᱫᱟᱲᱮᱭᱟᱛᱟᱭ ᱠᱟᱱᱟ, ᱢᱚᱴᱚᱨ ᱱᱚᱰᱮ ᱛᱟᱭᱚᱢ ᱱᱟᱠᱷᱟᱭ ᱫᱚᱦᱚ ᱠᱟᱜᱼᱟ, ᱟᱨ ᱦᱟᱱᱮ ᱛᱟᱞᱟ ᱥᱮᱫ ᱨᱮ ᱚᱱᱮ ᱟᱭᱥᱠᱨᱤᱢ ᱮ ᱮᱢᱟ ᱞᱮ ᱠᱟᱱᱟ᱾ ᱟᱨ ᱱᱚᱣᱟ ᱟᱭᱥᱠᱨᱤᱢ ᱫᱚ 40 ᱴᱟᱠᱟ ᱠᱟᱛᱮ ᱵᱚᱱ ᱧᱮᱞ ᱫᱟᱲᱮᱭᱟᱜ ᱠᱟᱱᱟ, ᱯᱞᱟᱥᱴᱤᱠ ᱨᱮ ᱢᱮᱱᱟᱜᱼᱟ, 40 ᱴᱟᱠᱟ ᱫᱟᱢ ᱠᱟᱱᱟ ᱱᱚᱣᱟ ᱫᱚ᱾ ᱯᱷᱟᱭᱱᱟᱞᱤ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱩᱰᱩᱠ ᱠᱮᱫᱟ ᱱᱤᱛᱚᱜ ᱡᱚᱢ ᱞᱟᱹᱜᱤᱫ ᱤᱧ᱾ ᱱᱤᱛᱚᱜ ᱞᱮ ᱡᱚᱢ ᱫᱟ, ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱥᱤᱵᱤᱞᱟ᱾ ᱟᱹᱰᱤ ᱨᱮᱭᱟᱲ ᱟᱨ ᱟᱹᱰᱤ ᱢᱚᱡᱽ ᱪᱚᱠᱞᱮᱴ ᱪᱚᱠᱞᱮᱴ ᱜᱮ ᱵᱩᱡᱷᱟᱹᱜ ᱠᱟᱱᱟ᱾ ᱟᱹᱰᱤ ᱢᱚᱡᱽ ᱥᱤᱵᱤᱞ ᱠᱟᱱ ᱜᱮᱭᱟ ᱱᱚᱣᱟ ᱟᱭᱥᱠᱨᱤᱢ ᱥᱟᱹᱨᱤ ᱜᱮ᱾ ᱟᱨ ᱱᱚᱜᱼᱚᱭ ᱵᱚᱱ ᱟᱹᱰᱤ ᱢᱚᱡᱽ ᱩᱫᱽᱜᱟᱹᱨ ᱜᱮ ᱟᱹᱭᱠᱟᱹᱜ ᱠᱟᱱ ᱛᱟᱵᱚᱱᱟ ᱱᱤᱛᱚᱜ ᱨᱮᱭᱟᱲ ᱧᱚᱜ ᱱᱚᱣᱟ ᱠᱚ ᱡᱚᱢ ᱠᱟᱛᱮ᱾ ᱟᱨ ᱪᱚᱠᱞᱮᱴ ᱪᱚᱠᱞᱮᱴ ᱟᱹᱰᱤ ᱢᱚᱡᱽ ᱥᱤᱵᱤᱞ ᱠᱟᱱ ᱛᱟᱭ ᱜᱮᱭᱟ᱾ 40 ᱴᱟᱠᱟ ᱫᱟᱢ, 40 ᱴᱟᱠᱟ ᱱᱚᱣᱟ᱾ ᱟᱨ ᱡᱚᱛᱚ ᱦᱚᱲ ᱠᱚ ᱦᱟᱛᱟᱣ ᱵᱟᱲᱟ ᱠᱮᱫᱟ, ᱵᱚᱭᱦᱟ ᱢᱤᱥᱨᱟ ᱠᱚ ᱱᱚᱝᱠᱟ ᱱᱚᱣᱟ ᱠᱚᱨᱮ ᱵᱚᱱ ᱧᱮᱞ ᱫᱟᱲᱮᱭᱟᱜ ᱠᱟᱱᱟ, ᱡᱚᱛᱚ ᱦᱚᱲ ᱠᱚ ᱡᱚᱢ ᱫᱟ᱾ ᱱᱚᱣᱟ ᱠᱚᱨᱮ ᱠᱚ ᱡᱚᱢ ᱫᱟ, ᱱᱤᱛᱚᱜ ᱵᱚᱱ ᱧᱮᱞ ᱫᱟᱲᱮᱭᱟᱜ ᱠᱟᱱᱟ᱾ ᱡᱚᱛᱚ ᱦᱚᱲ ᱠᱚ ᱦᱟᱛᱟᱣ ᱠᱮᱫᱟ᱾ ᱮᱱᱟᱱ ᱨᱮᱞᱮ ᱫᱮᱡ ᱠᱟᱱᱟ, ᱦᱩᱭᱩᱜ ᱠᱟᱱᱟ ᱟᱭᱢᱟ ᱥᱚᱢᱚᱭ ᱦᱩᱭᱱᱟ ᱵᱚᱞᱮ, ᱱᱤᱛᱚᱜ ᱜᱷᱟᱹᱲᱤ ᱵᱟᱹᱧ ᱧᱮᱞ ᱠᱟᱜᱼᱟ ᱦᱟᱸᱜ᱾ ᱵᱚᱞᱮ 2 ᱜᱷᱚᱱᱴᱟ ᱦᱩᱭᱱᱟ᱾ ᱦᱮᱸ, 2 ᱜᱷᱚᱱᱴᱟ ᱜᱟᱱ ᱦᱩᱭᱱᱟ ᱢᱚᱴᱟᱢᱩᱴᱤ, ᱱᱤᱛᱚᱜ ᱵᱚᱭᱦᱟᱭ ᱞᱟᱹᱭᱮᱫ ᱠᱟᱱ ᱛᱟᱵᱚᱱᱟ, ᱮᱱᱟᱱ ᱨᱮᱜᱮ ᱞᱮ ᱫᱮᱡ ᱠᱟᱱᱟ᱾ ᱟᱹᱰᱤ ᱡᱷᱟᱹᱞ ᱛᱮᱠᱚ ᱤᱫᱤ ᱠᱮᱫ ᱞᱮᱭᱟ, ᱟᱹᱰᱤ ᱞᱟᱹᱴᱩ ᱥᱚᱢᱩᱫᱨᱚ ᱥᱮ ᱫᱚᱨᱭᱟ ᱵᱚᱱ ᱢᱮᱱ ᱫᱟᱲᱮ ᱠᱮᱭᱟ ᱢᱮᱱᱛᱮ ᱵᱚᱱ ᱧᱮᱞ ᱠᱮᱫᱟ ᱱᱤᱛᱚᱜ᱾ ᱟᱨ ᱱᱚᱜᱼᱚᱭ ᱟᱨᱦᱚᱸ ᱡᱚᱢᱟᱜ ᱱᱩᱭᱴᱟᱜ ᱵᱚᱭᱦᱟ ᱦᱚᱸᱭ ᱩᱰᱩᱠ ᱠᱮᱫᱟ, ᱟᱹᱰᱤ ᱢᱚᱡᱽ ᱱᱩᱭᱟᱜ ᱦᱚᱸ ᱠᱟᱞᱟᱨ ᱴᱷᱤᱠ ᱜᱮᱛᱟᱭᱟ᱾ ᱟᱨ ᱱᱚᱜᱼᱚᱭ ᱵᱚᱱ ᱡᱚᱢ ᱫᱟᱲᱮᱭᱟᱜ ᱠᱟᱱᱟ᱾ ᱟᱨᱦᱚᱸ ᱠᱚ ᱟᱨᱦᱚᱸ ᱵᱳᱴ ᱦᱟᱱᱛᱮ ᱠᱷᱚᱱ ᱦᱤᱡᱩᱜ ᱠᱟᱱᱟ᱾ ᱦᱮᱸ, ᱦᱟᱱᱛᱮ ᱱᱟᱛᱮ ᱠᱷᱚᱱ ᱦᱤᱡᱩᱜ ᱠᱟᱱᱟ᱾ ᱪᱟᱞᱟᱜ ᱠᱟᱱᱟ, ᱱᱚᱛᱮ ᱠᱷᱚᱱ ᱵᱚᱱ ᱧᱮᱞ ᱫᱟᱲᱮᱭᱟᱜ ᱠᱟᱱᱟ᱾ ᱱᱚᱜᱼᱚᱭ ᱮᱠᱫᱚᱢ ᱨᱚᱝᱜᱤᱱ ᱨᱚᱝᱜᱤᱱ ᱜᱮ ᱪᱟᱞᱟᱜ ᱠᱟᱱᱟ, ᱵᱚᱱ ᱧᱮᱞ ᱫᱟᱲᱮᱭᱟᱜ ᱠᱟᱱᱟ᱾ ᱟᱹᱰᱤ ᱢᱚᱡᱽ ᱞᱮᱜᱮᱢ ᱞᱮᱜᱮᱢ ᱫᱟᱜ ᱪᱮᱛᱟᱱ ᱛᱮ ᱪᱟᱞᱟᱜ ᱠᱟᱱᱟ᱾ ᱥᱚᱸᱜᱮ ᱱᱚᱣᱟᱴᱟᱜ ᱨᱮ ᱢᱮᱱᱟᱜ ᱠᱚᱣᱟ, ᱱᱚᱣᱟᱴᱟᱜ ᱨᱮ ᱟᱞᱮ ᱥᱚᱸᱜᱮ ᱢᱮᱱᱟᱜ ᱠᱚᱣᱟ᱾ ᱮᱱᱟᱱ ᱨᱮᱠᱚ ᱟᱹᱜᱩ ᱟᱠᱟᱫ ᱠᱚᱣᱟ, ᱱᱤᱛᱚᱜ ᱟᱞᱮ ᱠᱚ ᱟᱹᱜᱩ ᱥᱮᱴᱮᱨ ᱠᱮᱫ ᱞᱮᱭᱟ᱾ ᱯᱷᱤᱞᱦᱟᱞ ᱞᱮ ᱧᱟᱯᱟᱢ ᱱᱟ ᱟᱨ ᱱᱤᱛᱚᱜ ᱫᱚ ᱦᱩᱭᱱᱟ 2-2.5-3 ᱜᱷᱚᱱᱴᱟ ᱜᱟᱱ ᱞᱮ ᱫᱟᱬᱟ ᱠᱮᱫᱟ ᱟᱨ ᱱᱤᱛᱚᱜ ᱦᱩᱭᱱᱟ ᱟᱨ ᱯᱷᱤᱞᱦᱟᱞ ᱱᱤᱛᱚᱜ ᱫᱚ ᱦᱟᱸᱜ ᱢᱩᱪᱟᱹᱫᱚᱜ ᱞᱟᱹᱜᱤᱫ᱾ ᱵᱳᱴ ᱦᱚᱸᱵᱚᱱ ᱧᱮᱞ ᱫᱟᱲᱮᱭᱟᱜ ᱠᱟᱱᱟ, ᱱᱚᱣᱟ ᱦᱚᱸ ᱟᱹᱰᱤ ᱨᱚᱝᱜᱤᱱ ᱜᱮᱭᱟ ᱵᱚᱱ ᱧᱮᱞ ᱫᱟᱲᱮᱭᱟᱜ ᱠᱟᱱᱟ, ᱚᱱᱟ ᱦᱚᱸ ᱪᱟᱞᱟᱜ ᱠᱟᱱᱟ᱾ ᱰᱨᱟᱭᱵᱷᱟᱨ ᱦᱚᱸ ᱟᱹᱰᱤ ᱦᱟᱨᱰ ᱜᱮᱭᱟᱭ, ᱮᱸᱰᱮ ᱜᱮ ᱜᱟᱨᱜᱟᱨᱟᱣ ᱠᱟᱛᱮ ᱟᱹᱪᱩᱨ ᱠᱮᱫᱟ᱾ ᱡᱟᱦᱟᱸ ᱴᱷᱮᱡ ᱞᱟᱜᱟᱣ ᱨᱮᱭᱟᱜ ᱞᱮᱠ ᱠᱟᱱ ᱛᱟᱭᱟ, ᱚᱸᱰᱮ ᱜᱮ ᱟᱹᱪᱩᱨ ᱠᱮᱫᱟ, ᱡᱟᱦᱟᱸ ᱥᱮᱫ ᱵᱟᱹᱲᱛᱤ ᱵᱟᱭ ᱤᱫᱤ ᱞᱮᱫᱟ, ᱰᱮᱡ ᱰᱮᱡ ᱡᱟᱭᱜᱟ ᱨᱮᱜᱮ ᱟᱹᱪᱩᱨ ᱫᱟ, ᱵᱚᱱ ᱧᱮᱞ ᱫᱟᱲᱮᱭᱟᱭ ᱠᱟᱱᱟ ᱢᱮᱱᱛᱮ᱾ ᱱᱚᱜᱼᱚᱭ ᱫᱟᱠᱟ ᱞᱮ ᱡᱚᱢ ᱵᱟᱲᱟ ᱠᱮᱫᱟ, ᱢᱤᱫᱴᱮᱡ ᱵᱟᱨᱭᱟ ᱱᱚᱜᱼᱚᱭ ᱡᱚᱢ ᱵᱷᱮᱫ ᱨᱮᱜᱮ ᱢᱮᱱᱟᱜ ᱠᱚᱣᱟ, ᱵᱚᱱ ᱧᱮᱞ ᱫᱟᱲᱮᱭᱟᱠᱚ ᱠᱟᱱᱟ, ᱟᱨ ᱞᱮ ᱡᱚᱢ ᱠᱮᱫᱟ ᱱᱚᱜᱼᱚᱭ᱾ ᱟᱨ ᱱᱩᱠᱩ ᱠᱚᱞᱮ ᱡᱚᱢ ᱵᱟᱲᱟ ᱠᱮᱫᱟᱞᱮ, ᱛᱚ ᱠᱩᱞᱤᱭᱮᱫᱮ ᱠᱟᱱᱟ ᱱᱩᱭ ᱵᱚᱭᱦᱟ, ᱡᱚᱢ ᱠᱟᱛᱮ ᱪᱮᱫ ᱞᱮᱠᱟ ᱵᱤᱜ ᱮᱢ ᱟᱹᱭᱠᱟᱹᱣ ᱞᱮᱫᱟ ᱥᱮ ᱵᱟᱝ? ᱛᱷᱚᱲᱟ ᱜᱟᱱ ᱞᱟᱹᱭ ᱠᱚ ᱫᱚᱨᱥᱚᱠ ᱠᱚ᱾ ᱟᱹᱰᱤ ᱵᱤᱜ ᱜᱮ, ᱵᱟᱹᱲᱤᱭᱟᱹ ᱟᱹᱭᱠᱟᱹᱣ ᱮᱱᱟ᱾ ᱟᱨ ᱡᱚᱢᱟᱜ ᱨᱮ ᱪᱮᱫ ᱠᱚ ᱛᱟᱦᱮᱸ ᱠᱟᱱᱟ? ᱥᱚᱵᱽᱡᱤ ᱠᱚ ᱪᱮᱫ ᱠᱚ? ᱢᱤᱫᱴᱮᱡ ᱥᱤᱢᱟᱜ ᱠᱟᱴᱟ ᱛᱟᱦᱮᱸ ᱞᱮᱱᱟ, ᱚᱱᱟ ᱵᱩᱞᱩ ᱥᱮᱱᱟ ᱚᱱᱛᱮᱱᱟᱜ ᱤᱧ ᱯᱟᱲᱟᱣ ᱠᱟᱫᱟ ᱤᱧ ᱫᱚ᱾ ᱟᱨ ᱡᱟᱦᱟᱱᱟᱜ ᱟᱪᱟᱨ ᱪᱟᱴᱱᱤ ᱠᱚ? ᱟᱨ ᱢᱤᱫᱴᱮᱡ ᱟᱪᱟᱨ ᱠᱚ ᱮᱢᱟᱣᱟᱫᱤᱧ ᱛᱟᱦᱮᱱᱟ, ᱱᱤᱢᱵᱩ ᱟᱪᱟᱨ ᱟᱨ ᱯᱮᱸᱭᱟᱡᱽ ᱠᱚ ᱢᱮᱥᱟᱞ ᱛᱮᱠᱚ ᱮᱢᱟᱣᱟᱫᱤᱧ ᱛᱟᱦᱮᱱᱟ᱾ ᱟᱹᱰᱤ ᱢᱚᱡᱟ ᱛᱮᱧ ᱡᱚᱢ ᱠᱮᱫᱟ, ᱟᱹᱰᱤ ᱨᱟᱹᱥᱠᱟᱹᱧ ᱟᱹᱭᱠᱟᱹᱣ ᱫᱟ᱾ ᱱᱤᱛᱚᱜ ᱥᱚᱢᱩᱫᱨᱚ ᱧᱮᱞ ᱞᱟᱹᱜᱤᱫ ᱤᱧ ᱪᱟᱞᱟᱜ ᱞᱟᱹᱜᱤᱫ, ᱚᱱᱛᱮᱧ ᱯᱟᱭᱨᱟ ᱧᱚᱜᱚᱜᱼᱟ ᱛᱷᱚᱲᱟ ᱜᱟᱱ, ᱚᱱᱟᱛᱮᱧ ᱡᱚᱢ ᱠᱮᱴᱮᱡ ᱱᱟᱹᱧ᱾ ᱟᱹᱰᱤ ᱢᱚᱡᱽ᱾ ᱡᱚᱛᱚ ᱜᱟᱛᱮ ᱠᱚᱦᱚᱸ ᱟᱨ ᱱᱤᱛᱚᱜ ᱨᱟᱹᱥᱠᱟᱹ ᱛᱮᱞᱮ ᱪᱟᱞᱟᱜᱼᱟ᱾ ᱟᱯᱮ ᱧᱮᱞ ᱨᱮᱜᱮ ᱛᱟᱦᱮᱱᱚᱜ ᱛᱟᱞᱮ ᱯᱮ᱾ ᱟᱹᱰᱤ ᱢᱚᱡᱽ ᱮ ᱞᱟᱹᱭᱟᱫ ᱵᱚᱱᱟ, ᱟᱹᱰᱤ ᱢᱚᱡᱽ ᱡᱚᱢ ᱠᱟᱛᱮ ᱟᱹᱭᱠᱟᱹᱣ ᱠᱮᱫᱟ ᱱᱩᱭ ᱦᱚᱸ᱾ ᱟᱨᱦᱚᱸ ᱱᱤᱛᱚᱜ ᱞᱟᱦᱟ ᱥᱮᱫ ᱟᱯᱮ ᱡᱚᱲᱟᱣ ᱜᱮ ᱛᱟᱦᱮᱱ ᱯᱮ᱾ ᱪᱮᱫ ᱞᱮᱠᱟ ᱥᱚᱢᱩᱫᱨᱚ ᱫᱟᱜ ᱞᱮᱦᱟᱨ ᱦᱤᱡᱩᱜ ᱠᱟᱱᱟ ᱵᱚᱱ ᱧᱮᱞ ᱫᱟᱲᱮᱭᱟᱜ ᱠᱟᱱᱟ, ᱱᱚᱰᱮ ᱛᱷᱤᱨᱚᱜ ᱠᱟᱱᱟ ᱢᱮᱱᱛᱮ ᱵᱚᱱ ᱧᱮᱞ ᱫᱟᱲᱮᱭᱟᱜ ᱠᱟᱱᱟ ᱵᱚᱭᱦᱟ ᱠᱚ, ᱥᱟᱹᱨᱤ ᱜᱮ ᱱᱤᱛᱚᱜ ᱱᱚᱣᱟ ᱫᱟᱜ ᱦᱚᱸ ᱟᱨ ᱤᱧᱟᱹᱜ ᱡᱟᱸᱜᱟ ᱦᱟᱹᱵᱤᱡ ᱦᱤᱡᱩᱜ ᱠᱟᱱᱟ ᱵᱚᱱ ᱧᱮᱞ ᱫᱟᱲᱮᱭᱟᱜᱼᱟ ᱱᱚᱰᱮ᱾ ᱵᱟᱥ, ᱱᱚᱜᱼᱚ ᱱᱚᱣᱟ ᱵᱟᱥ ᱛᱮᱞᱮ ᱦᱮᱡ ᱠᱟᱱᱟ᱾ ᱱᱚᱣᱟ ᱠᱤᱱ ᱱᱚᱰᱮ ᱵᱟᱨᱭᱟ ᱵᱚᱱ ᱧᱮᱞ ᱫᱟᱲᱮᱭᱟᱜ ᱠᱟᱱᱟ, ᱱᱚᱣᱟ ᱵᱟᱥ ᱛᱮᱞᱮ ᱦᱮᱡ ᱠᱟᱱᱟ᱾ ᱟᱨ ᱱᱤᱛᱚᱜ ᱵᱳᱴ ᱨᱮᱞᱮ ᱫᱮᱡ ᱵᱷᱟᱜᱟᱣ ᱮᱱᱟ᱾ ᱟᱨ ᱱᱚᱜᱼᱚ ᱱᱚᱰᱮ ᱠᱚ ᱩᱢᱩᱞ ᱡᱟᱨᱣᱟ ᱵᱟᱲᱟᱣ ᱠᱟᱱᱟ, ᱛᱷᱚᱲᱟ ᱜᱟᱱ ᱵᱚᱭᱦᱟ ᱢᱤᱥᱤ ᱠᱚ ᱵᱚᱱ ᱧᱮᱞ ᱫᱟᱲᱮᱭᱟᱠᱚ ᱠᱟᱱᱟ, ᱱᱚᱰᱮ ᱢᱮᱱᱟᱜ ᱠᱚᱣᱟ᱾ ᱟᱨ ᱱᱟᱣᱟ ᱱᱟᱠᱷᱟ ᱫᱚ ᱱᱚᱣᱟ ᱨᱳᱰ ᱠᱷᱚᱱ ᱦᱟᱱᱟ ᱱᱟᱠᱷᱟ ᱵᱚᱱ ᱧᱮᱞ ᱫᱟᱲᱮᱭᱟᱜᱼᱟ, ᱚᱸᱰᱮ ᱫᱚ ᱤᱭᱟᱹ ᱢᱮᱱᱟᱜᱼᱟ, ᱚᱱᱟ ᱵᱳᱴ ᱠᱚ ᱪᱟᱞᱟᱜ ᱠᱟᱱᱟ ᱟᱨ ᱚᱱᱟ ᱥᱚᱢᱩᱫᱨᱚ ᱫᱟᱜ ᱢᱮᱱᱟᱜᱼᱟ ᱵᱚᱞᱮ, ᱚᱸᱰᱮ ᱫᱚᱵᱚᱱ ᱧᱮᱞ ᱫᱟᱲᱮᱭᱟᱜ ᱠᱟᱱᱟ᱾ ᱱᱤᱛᱚᱜ ᱫᱚ ᱱᱚᱜᱼᱚᱭ ᱵᱟᱥ ᱨᱮᱞᱮ ᱦᱮᱡ ᱮᱱᱟ ᱟᱨ ᱞᱮ ᱫᱮᱡᱚᱜ ᱠᱟᱱᱟ ᱟᱨ ᱠᱚ ᱫᱩᱲᱩᱵ ᱵᱟᱲᱟᱭᱮᱱ ᱛᱟᱞᱮᱭᱟ᱾ ᱟᱨ ᱱᱩᱠᱩ ᱫᱮᱡᱚᱜ ᱵᱷᱮᱫ ᱨᱮᱜᱮ ᱢᱮᱱᱟᱜ ᱠᱚᱣᱟ, ᱱᱤᱛᱚᱜ ᱠᱚ ᱫᱮᱡᱚᱜ ᱠᱟᱱᱟ, ᱚᱱᱟ ᱫᱩᱣᱟᱹᱨ ᱠᱷᱚᱱ ᱵᱚᱱ ᱧᱮᱞ ᱫᱟᱲᱮᱭᱟᱠᱚ ᱠᱟᱱᱟ, ᱱᱩᱠᱩ ᱠᱚ ᱫᱮᱡᱚᱜ ᱠᱟᱱ ᱜᱮᱭᱟ᱾ ᱟᱨ ᱱᱚᱜᱼᱚᱭ ᱞᱮ ᱫᱮᱡᱚᱜ ᱠᱟᱱᱟ ᱦᱟᱸᱜ ᱟᱨ ᱱᱤᱛ ᱞᱮ ᱨᱩᱣᱟᱹᱲᱟ ᱟᱨᱦᱚᱸ᱾ ᱟᱨ ᱱᱤᱛᱚᱜ ᱫᱚᱞᱮ ᱢᱚᱰᱷᱟᱭᱮᱱᱟ ᱟᱨ ᱞᱮ ᱨᱩᱣᱟᱹᱲᱚᱜ ᱠᱟᱱᱟ, ᱡᱟᱦᱟᱸ ᱠᱷᱚᱱ ᱞᱮ ᱦᱮᱡ ᱮᱱᱟ ᱚᱸᱰᱮ ᱜᱮᱞᱮ ᱨᱩᱣᱟᱹᱲ ᱪᱟᱞᱟᱜ ᱠᱟᱱᱟ᱾ ᱟᱨ ᱥᱮᱨᱮᱧ ᱥᱟᱞᱟᱜ ᱛᱮ ᱞᱟᱹᱣᱠᱟᱹ ᱨᱮᱞᱮ ᱫᱮᱡ ᱮᱱ ᱛᱮ ᱚᱱᱟ ᱞᱟᱹᱣᱠᱟᱹ ᱨᱮᱭᱟᱜ ᱜᱮ ᱛᱷᱚᱲᱟ ᱜᱟᱱ ᱥᱚᱨᱦᱮ ᱢᱟᱪᱷᱟ ᱧᱚᱜ ᱠᱟᱛᱮ ᱞᱮ ᱨᱩᱣᱟᱹᱲᱚᱜ ᱠᱟᱱᱟ᱾ ᱡᱚᱛᱚ ᱥᱟᱶᱛᱮ ᱛᱩᱢᱫᱟᱜ ᱴᱟᱢᱟᱠ ᱟᱹᱜᱩ ᱦᱩᱭ ᱠᱟᱱᱟ᱾ ᱱᱤᱛᱚᱜ ᱥᱟᱰᱮ ᱵᱚᱱ ᱟᱸᱡᱚᱢ ᱫᱟᱲᱮᱭᱟᱜ ᱠᱟᱱᱟ᱾ ᱪᱮᱫᱟᱜ ᱡᱮ ᱟᱹᱰᱤ ᱛᱟᱭᱚᱢ ᱥᱮᱫ, ᱦᱮᱸ ᱛᱚ, ᱪᱟᱞᱟᱜ ᱠᱟᱱᱟ ᱠᱚ ᱱᱩᱠᱩ᱾ अगर तुम लोग नए हो तो सब्सक्राइब करो, वो जो लाल वाला बटन है उसके साथ स्कैम करो या फिर महफिल जमाओ, मुझे नहीं पता, बस क्लिक हो जाना चाहिए।